ᱡᱷᱩᱯᱠᱮᱧ ᱮᱢᱟᱭᱟ, ᱡᱷᱩᱯᱠᱮ᱾ ᱢᱟ, ᱟᱨ ᱚᱠᱚᱭ? ᱦᱮᱸ, ᱟᱹᱵᱤᱱ ᱫᱚ? ᱱᱚᱛᱮ, ᱱᱚᱛᱮ, ᱱᱚᱛᱮ᱾ ᱦᱟᱯᱮ᱾ ᱡᱟᱹᱥᱛᱤ ᱜᱷᱟᱹᱲᱤᱡ ᱵᱟᱞᱮ ᱯᱷᱳᱴᱳ ᱪᱟᱯᱟ, ᱟᱯᱮ ᱯᱷᱤᱞᱢ ᱠᱚᱯᱮ ᱠᱚᱨᱟᱣ ᱟᱠᱟᱫ ᱵᱚᱭ᱾ ᱟᱹᱰᱤ ᱰᱷᱮᱨ ᱦᱩᱭᱱᱟ ᱯᱟᱞᱮᱱ᱾ ᱟᱯᱮ ᱯᱮ ᱫᱚ ᱱᱚᱛᱮ, ᱱᱚᱛᱮ, ᱦᱳᱭ᱾ ᱵᱚᱞᱮ ᱦᱩᱭᱱᱟ ᱥᱮ? ᱦᱳᱭ᱾ ᱦᱩᱭᱱᱟ ᱛᱚ? ᱱᱤᱛᱚᱜ ᱠᱟᱞᱟᱠᱟᱨ ᱠᱚ ᱟᱲᱟᱜ ᱠᱚᱣᱟ᱾ मेरे पास फूल नहीं बचा। कोई बात नहीं, वीरवार को बाहर का जरूरत नहीं। ᱤᱧ ᱫᱚ ᱪᱮᱫ ᱵᱟᱦᱟ ᱜᱟᱡᱟᱲ ᱥᱟᱠᱟᱢ ᱛᱟᱦᱮᱸ᱾ ᱟᱯᱮᱭᱟᱜ ᱦᱩᱭᱱᱟ ᱪᱮ? ᱪᱚᱞᱚ᱾ ᱵᱟᱵᱟ ᱜᱟᱨᱡᱮᱱ ᱠᱟᱱ ᱦᱚᱲ᱾ ᱪᱚᱞᱚ᱾ ᱵᱷᱟᱭᱟ, ᱯᱷᱳᱴᱳ ᱧᱚᱜ ᱢᱮ ᱥᱮ ᱱᱟ ᱢᱮ᱾ ᱯᱷᱳᱴᱳ ᱧᱚᱜ ᱢᱮ ᱠᱷᱟᱱ᱾ ᱦᱮᱸ? ᱛᱚᱵᱮ ᱱᱚᱣᱟ ᱠᱚᱜᱮ ᱥᱮ ᱛᱟᱦᱮᱱᱟ᱾ ᱠᱟᱞᱟᱠᱟᱨ ᱫᱟᱫᱟ, ᱢᱮᱛᱟ ᱠᱚ᱾ ᱵᱟᱦᱟ ᱛᱮᱜᱮ, ᱵᱟᱦᱟ ᱫᱚ ᱵᱟᱦᱟ᱾ ᱟᱨ ᱦᱟᱹᱱᱤ ᱫᱚ ᱛᱟᱭᱚᱢᱚᱜ ᱠᱟᱱ ᱫᱚᱵᱤᱱ ᱟᱹᱵᱤᱱ? ᱚᱱᱟ ᱵᱟᱦᱟ ᱜᱮ ᱥᱟᱵ ᱜᱮ᱾ ᱯᱷᱳᱴᱳ? ᱯᱷᱳᱴᱳ ᱧᱚᱜ ᱜᱮ᱾ ᱵᱟᱦᱟ ᱵᱟᱝ ᱨᱮ ᱤᱧ ᱫᱚ ᱛᱤᱸᱜᱩ ᱠᱟᱛᱮᱧ ᱯᱷᱳᱴᱳ ᱠᱚᱢ ᱥᱮ ᱠᱚᱢ᱾ ए सोनी। उन्हें तो फिल्म पे करा के आपको चलो फोटो भाई। तो ये फिल्म वाला को वाले। ᱦᱤᱞᱤ ᱢᱟ, ᱥᱟᱭᱤᱰᱚᱜ ᱠᱟᱱᱟ᱾ ᱦᱤᱞᱤ᱾ ᱟᱪᱪᱷᱟ, ᱢᱟ, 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 ᱢᱟ᱾ ᱦᱟᱱᱟ, ᱦᱟᱱᱟ, ᱥᱩᱨ᱾ ᱮ, ᱨᱟᱡᱩ ᱵᱷᱟᱭ, ᱟᱢ᱾ ᱦᱮᱸ᱾ ᱟᱪᱪᱷᱟ᱾ ᱪᱚᱞᱚ, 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 ᱪᱚᱞᱚ᱾ ᱦᱟᱲᱟᱢ ᱵᱟ᱾ ᱦᱟᱲᱟᱢ ᱵᱟ᱾ ᱢᱮᱱ ᱦᱤᱨᱳ᱾